ᱡᱚᱦᱟᱨ ᱜᱮ ᱥᱟᱱᱟᱢ ᱠᱚᱜᱮ, ᱥᱟᱱᱛᱟᱲ ᱵᱚᱭᱦᱟ ᱠᱚ, ᱵᱚᱭᱦᱟ ᱠᱚᱜᱮ᱾ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱦᱩᱭᱱᱟ, ᱤᱧ ᱱᱚᱣᱟ ᱠᱟᱹᱢᱤᱧ ᱞᱟᱜᱟᱣ ᱠᱟᱱᱟ, ᱢᱟᱱᱮ ᱯᱟᱠᱟ ᱠᱟᱹᱢᱤ ᱨᱮᱱᱟᱜ, ᱤᱴᱟᱹ ᱠᱟᱹᱢᱤ ᱨᱮᱱᱟᱜ ᱤᱧ ᱜᱤᱧ ᱦᱟᱛᱟᱣ ᱜᱮᱭᱟ᱾ ᱛᱚ ᱚᱱᱟ ᱨᱮᱱᱟᱜ ᱜᱮ ᱵᱷᱤᱰᱤᱭᱳ ᱠᱚᱧ ᱵᱮᱱᱟᱣ ᱵᱟᱲᱟᱭ ᱜᱮᱭᱟ, ᱛᱚ ᱟᱯᱮ ᱠᱚ ᱧᱮᱞ ᱫᱟᱲᱮᱭᱟᱜᱼᱟ ᱯᱮ ᱠᱟᱹᱢᱤ ᱪᱟᱞᱟᱜ ᱠᱟᱱᱟ᱾ ᱵᱟᱣᱩᱱᱰᱟᱨᱤ ᱣᱟᱞ ᱵᱮᱱᱟᱣ ᱫᱟᱞᱮ ᱱᱚᱣᱟ ᱢᱤᱫ ᱥᱟᱭᱤᱰ ᱨᱮ᱾ ᱟᱨᱚ ᱵᱮᱞᱮᱜᱽ ᱡᱟᱭᱜᱟ ᱠᱚᱨᱮ ᱠᱟᱹᱢᱤ ᱢᱮᱱᱟᱜᱼᱟ, ᱵᱮᱞᱮᱜᱽ ᱵᱮᱞᱮᱜᱽ ᱠᱟᱹᱢᱤ ᱠᱚ᱾ ᱚᱱᱟ ᱰᱷᱮᱨ ᱞᱟᱹᱴᱩ ᱜᱮ ᱢᱮᱱᱟᱜᱼᱟ ᱱᱟᱦᱟᱜ, ᱩᱫᱩᱜ ᱫᱤᱧ᱾ ᱱᱚᱣᱟ ᱫᱚ ᱦᱩᱭᱱᱟ ᱟᱥᱟᱢᱤᱥ ᱚᱲᱟᱜ᱾ ᱟᱥᱟᱢᱤᱥ ᱚᱲᱟᱜ ᱨᱮ ᱠᱟᱹᱢᱤ ᱦᱩᱭᱩᱜ ᱠᱟᱱᱟ, ᱵᱟᱣᱩᱱᱰᱟᱨᱤ ᱣᱟᱞ᱾ ᱱᱩᱭ ᱢᱤᱫᱴᱮᱱ ᱢᱤᱫ ᱦᱚᱲ ᱞᱟᱜᱟᱣ ᱠᱟᱱᱟᱭ, ᱢᱤᱥᱛᱨᱤ ᱠᱟᱱᱟᱭ ᱱᱩᱭ ᱢᱤᱫᱴᱮᱱ᱾ ᱦᱳᱭ᱾ ᱤᱭᱩᱴᱩᱵᱽ ᱨᱮ ᱪᱟᱞᱟᱜ ᱠᱟᱱᱟ᱾ YouTube video. ᱱᱩᱭᱟᱜ ᱫᱚ ᱢᱤᱫ ᱫᱤᱱ ᱨᱮᱱᱟᱜ ᱫᱮᱦᱟᱲᱤ ᱦᱟᱡᱽᱨᱟ ᱦᱩᱭᱩᱜ ᱠᱟᱱ ᱛᱟᱭᱟ 700 ᱴᱟᱠᱟ᱾ ᱯᱩᱨᱟᱹᱴᱟᱜ ᱩᱨᱩᱢ ᱠᱟᱭ ᱯᱮ ᱱᱩᱭ᱾ ᱟᱨ ᱦᱟᱹᱱᱤ ᱢᱤᱫᱴᱮᱱ ᱞᱟᱜᱟᱣ ᱠᱟᱱᱟᱭ ᱦᱟᱱᱛᱮ᱾ ᱪᱤᱞᱤᱢ ᱴᱩᱴᱤᱭᱮᱫ ᱠᱚᱣᱟ? ᱦᱮᱸ? ᱵᱷᱤᱰᱤᱭᱳ ᱨᱮ ᱧᱮᱞᱚᱜ ᱠᱟᱱᱟ, ᱧᱮᱞᱟ ᱵᱟᱠᱚ᱾ ᱵᱷᱤᱰᱤᱭᱳ ᱨᱮ ᱧᱮᱞᱚᱜ ᱠᱟᱱᱟ, ᱤᱭᱟᱹ ᱠᱚ ᱥᱟᱵ ᱢᱮᱭᱟ ᱠᱚ᱾ ᱪᱮᱬᱮ ᱥᱮᱸᱫᱽᱨᱟ᱾ ᱪᱮᱬᱮ ᱥᱮᱸᱫᱽᱨᱟ᱾ ᱱᱚᱜᱼᱚ ᱱᱚᱛᱮ ᱧᱮᱞ ᱫᱟᱲᱮᱭᱟᱜᱼᱟ ᱯᱮ, ᱛᱤᱱᱟᱹᱜ ᱫᱤᱜᱷᱚᱞ ᱛᱮ ᱱᱚᱜᱼᱚᱭ ᱵᱟᱣᱩᱱᱰᱟᱨᱤ ᱣᱟᱞ ᱦᱩᱭᱩᱜ ᱠᱟᱱᱟ᱾ ᱚᱱᱟ ᱫᱚ ᱦᱩᱭᱱᱟ ᱟᱞᱤ ᱠᱤᱱᱟᱨ ᱱᱚᱜᱼᱚᱭ᱾ ᱦᱟᱹᱱᱤ ᱦᱟᱱᱛᱮ ᱢᱤᱫ ᱦᱚᱲᱮ ᱧᱮᱞᱚᱜ ᱠᱟᱱᱟ ᱦᱟᱱᱟ ᱚᱲᱟᱜ ᱨᱮ᱾ ᱡᱩᱢ ᱠᱟᱛᱮ ᱦᱮᱸ ᱧᱮᱞᱚᱜᱼᱟᱭ, ᱦᱟᱱᱟ ᱚᱲᱟᱜ ᱨᱮ ᱧᱮᱞᱚᱜ ᱠᱟᱱᱟᱭ᱾ ᱪᱤᱞᱤ ᱜᱮᱢ ᱴᱩᱴᱤ ᱠᱮᱫᱮᱭᱟ? ᱯᱚᱛᱟᱢ ᱦᱚᱯᱚᱱ ᱩᱱᱟᱹᱜ᱾